ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱪᱤᱛᱟᱹᱨ ᱧᱮᱞ ᱞᱮᱠᱷᱟᱱ ᱢᱮᱫ ᱠᱷᱚᱡ ᱢᱮᱫ ᱫᱟᱜ ᱡᱚᱨᱚᱜᱼᱟ᱾ ᱢᱟᱱᱮ ᱱᱚᱝᱠᱟᱱ ᱯᱚᱨᱤᱥᱛᱷᱤᱛᱤ ᱫᱚ ᱛᱤᱥ ᱨᱮᱦᱚᱸ ᱵᱟᱭ ᱦᱩᱭ ᱟᱠᱟᱱᱟ᱾ ᱚᱱᱮᱧ ᱞᱟᱹᱭ ᱠᱮᱫ ᱠᱟᱛᱷᱟ, 20-25 ᱵᱚᱪᱷᱚᱨ ᱯᱚᱨᱮ ᱱᱚᱝᱠᱟ ᱢᱤᱫᱴᱟᱝ ᱟᱹᱰᱤ ᱢᱟᱨᱟᱝ ᱮᱴᱠᱮᱴᱚᱬᱮ ᱧᱮᱞ ᱟᱠᱟᱱᱟ᱾ ᱢᱟᱱᱮ ᱟᱨᱮᱞ ᱛᱮ, ᱢᱟᱱᱮ ᱚᱲᱟᱜ ᱨᱟᱹᱯᱩᱫ ᱫᱚ ᱟᱹᱰᱤ ᱨᱮᱭᱟᱨ ᱜᱮ, ᱚᱲᱟᱜ ᱠᱚᱫᱚ ᱚᱱᱠᱟ ᱫᱚ ᱵᱟᱝ ᱨᱟᱹᱯᱩᱫᱚᱜᱼᱟ᱾ ᱚᱲᱟᱜ ᱠᱚᱫᱚ ᱚᱱᱠᱟ ᱜᱮ ᱱᱟᱥᱮᱱᱟᱜ ᱢᱤᱫᱴᱟᱝ ᱵᱟᱨᱭᱟ ᱴᱟᱭᱤᱞ ᱠᱚᱫᱚ ᱨᱟᱹᱯᱩᱫᱚᱜ ᱜᱮᱭᱟ, ᱚᱱᱠᱟ ᱫᱚ ᱧᱮᱞ ᱵᱟᱲᱟ ᱟᱠᱟᱱᱟ᱾ ᱢᱮᱱᱠᱷᱟᱱ ᱯᱩᱨᱟᱹ ᱟᱹᱛᱩ ᱨᱮᱱᱟᱜ ᱯᱩᱨᱟᱹ ᱡᱷᱚᱛᱚ ᱟᱹᱛᱩ ᱚᱠᱟ ᱞᱮᱠᱟ ᱨᱟᱹᱯᱩᱫ ᱟᱠᱟᱱᱟ ᱧᱮᱞ ᱛᱟᱵᱚᱱ᱾ ᱛᱤᱱᱟᱹᱜ ᱫᱩᱠ ᱨᱮᱱᱟᱜ ᱠᱟᱛᱷᱟ, ᱛᱤᱱᱟᱹᱜ ᱦᱟᱦᱟᱲᱟ ᱧᱮᱞᱚᱜ ᱠᱟᱱᱟ ᱱᱚᱣᱟ ᱪᱤᱛᱟᱹᱨ᱾ ᱢᱤᱫ ᱛᱮ ᱡᱷᱚᱛᱚ ᱚᱲᱟᱜ ᱨᱟᱹᱯᱩᱫ ᱟᱠᱟᱱᱟ᱾ ᱢᱟᱱᱮ ᱟᱨᱮᱞᱟᱜ ᱯᱟᱣᱟᱨ ᱧᱮᱞ ᱛᱟᱵᱚᱱ ᱯᱮ ᱚᱠᱟ ᱞᱮᱠᱟ᱾ ᱟᱹᱰᱤ ᱫᱩᱠ ᱵᱩᱡᱷᱟᱹᱜ ᱠᱟᱱᱟ ᱱᱚᱣᱟ ᱪᱤᱛᱟᱹᱨ ᱧᱮᱞᱛᱮ ᱥᱟᱹᱨᱤᱜᱮ᱾ ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱟᱹᱛ ᱵᱟᱹᱭᱥᱟᱹᱠᱷ ᱨᱩᱴᱤ ᱥᱤᱛᱩᱝ ᱨᱮ ᱴᱟᱴᱠᱟ ᱜᱮ ᱡᱩᱫᱤ ᱦᱚᱭ ᱵᱟᱹᱨᱰᱩ ᱫᱟᱨᱟᱭᱟ, ᱛᱚᱵᱮ ᱚᱠᱟ ᱞᱮᱠᱟ ᱵᱩᱡᱷᱟᱹᱜᱼᱟ? ᱟᱹᱰᱤ ᱦᱟᱦᱟᱲᱟ ᱜᱮ ᱵᱩᱡᱷᱟᱹᱜᱼᱟ᱾ ᱦᱚᱞᱟᱱᱚᱜ ᱪᱟᱞᱟᱣᱮᱱ ᱧᱤᱫᱟᱹ ᱚᱱᱠᱟ ᱜᱮ ᱦᱚᱭ ᱵᱟᱹᱨᱰᱩ ᱥᱮᱴᱮᱨ ᱞᱮᱱᱟ᱾ ᱢᱮᱱᱫᱚ ᱱᱚᱣᱟ ᱪᱟᱹᱛ ᱵᱟᱹᱭᱥᱟᱹᱠᱷ ᱨᱮᱫᱚ ᱟᱵᱚ ᱫᱚᱵᱚᱱ ᱵᱷᱟᱹᱵᱤᱭᱟ ᱪᱮᱫ, ᱟᱹᱰᱤ ᱜᱟᱱᱮ ᱥᱤᱛᱩᱝᱟᱭ ᱦᱟᱸᱜ, ᱟᱹᱰᱤ ᱜᱟᱱᱮ ᱥᱤᱛᱩᱝᱟ᱾ ᱴᱟᱴᱠᱟ ᱜᱮ ᱟᱥᱟᱲ ᱵᱚᱸᱜᱟ ᱞᱮᱠᱟ ᱡᱩᱫᱤ ᱦᱚᱭ ᱵᱟᱹᱨᱰᱩ ᱥᱟᱞᱟᱜ ᱛᱮ ᱫᱟᱜ ᱡᱩᱫᱤ ᱡᱟᱹᱲᱤᱭᱟᱭ ᱥᱮ, ᱟᱹᱰᱤ ᱪᱤᱱᱛᱟᱹ ᱜᱮ ᱵᱩᱡᱷᱟᱹᱜ, ᱟᱹᱰᱤ ᱩᱭᱦᱟᱹᱨ ᱜᱮ ᱵᱩᱡᱷᱟᱹᱜ᱾ ᱚᱱᱠᱟ ᱵᱷᱚᱸᱡᱽ ᱫᱤᱥᱚᱢ ᱛᱟᱞᱟᱛᱮ ᱢᱤᱫᱴᱟᱝ ᱦᱚᱭ ᱵᱟᱹᱨᱰᱩ ᱥᱮᱴᱮᱨ ᱞᱮᱱᱟ ᱦᱚᱞᱟᱱᱚᱜ, ᱤᱱᱟᱹ ᱟᱹᱭᱩᱵ ᱵᱮᱲᱟ, ᱞᱟᱹᱭ ᱜᱟᱱᱚᱜᱚᱜᱼᱟ ᱟᱹᱭᱩᱵ ᱵᱮᱲᱟ᱾ ᱟᱞᱮ ᱥᱮᱫ ᱦᱚᱸ ᱱᱟᱥᱮ ᱱᱟᱥᱮ ᱯᱟᱲᱟᱣ ᱞᱮᱫ ᱞᱮᱭᱟ, ᱢᱮᱱᱠᱷᱟᱱ ᱩᱱᱟᱹᱜ ᱫᱚ ᱵᱟᱝᱟ᱾ 20-25 ᱵᱚᱪᱷᱚᱨ ᱨᱮ ᱚᱱᱠᱟᱱᱟᱜ ᱫᱚ ᱵᱟᱝ ᱧᱮᱞ ᱟᱠᱟᱱᱟ᱾ ᱟᱨᱮᱞ ᱧᱩᱨ ᱮᱱᱟ ᱱᱚᱜᱼᱚ ᱱᱩᱱ ᱢᱟᱨᱟᱝ ᱢᱟᱨᱟᱝ, ᱢᱟᱱᱮ ᱛᱟᱞᱟ ᱠᱤᱞᱳ ᱟᱱᱫᱟᱡᱽ ᱦᱩᱭᱩᱜᱼᱟ ᱢᱤᱫᱴᱟᱝ ᱟᱨᱮᱞ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱫᱚ ᱦᱟᱸᱜ ᱥᱚᱪᱮᱛᱚᱱ ᱠᱨᱤᱭᱮᱴ ᱥᱟᱱᱟᱧ ᱠᱟᱱᱟ, ᱱᱚᱝᱠᱟ ᱡᱩᱫᱤ ᱟᱜᱟᱢ ᱫᱤᱱ ᱨᱮ ᱚᱱᱠᱟ ᱜᱮ ᱴᱟᱴᱠᱟ ᱜᱮ ᱦᱚᱭ ᱵᱟᱹᱨᱰᱩ ᱥᱮᱴᱮᱨᱮᱱᱟ, ᱢᱟᱱᱮ ᱱᱚᱣᱟ ᱥᱤᱛᱩᱝ ᱫᱤᱱ, ᱛᱚᱵᱮ ᱫᱚ ᱟᱹᱰᱤ ᱞᱚᱜᱚᱱ ᱵᱚᱱ ᱩᱢᱩᱞᱚᱜ ᱢᱟ᱾ ᱩᱢᱩᱞᱚᱜᱼᱟ ᱵᱚᱱ ᱚᱠᱟᱨᱮ? ᱥᱠᱩᱞ ᱚᱲᱟᱜ ᱠᱚᱨᱮ, ᱵᱟᱠᱷᱟᱡ ᱯᱟᱠᱟ ᱚᱲᱟᱜ, ᱚᱱᱮ ᱚᱱᱠᱟᱱ ᱡᱟᱭᱜᱟ ᱠᱚᱨᱮ᱾ ᱱᱚᱜᱼᱚᱭ ᱮᱡᱵᱮᱥᱴᱚᱨ ᱴᱟᱭᱤᱞ ᱚᱲᱟᱜ ᱦᱚᱸ ᱵᱤᱯᱚᱫ ᱜᱮ᱾ ᱤᱧ ᱢᱟ ᱢᱟᱲᱟᱝ ᱢᱟᱧ ᱵᱷᱟᱹᱵᱤᱭᱮᱫ ᱛᱟᱦᱮᱸᱜᱼᱟ ᱥᱮᱯ ᱧᱚᱜ ᱜᱮᱭᱟ, ᱢᱮᱱᱠᱷᱟᱱ ᱱᱚᱜᱼᱚᱭ ᱟᱨᱮᱞ ᱧᱩᱨᱮᱱ ᱛᱟᱭᱚᱢ ᱡᱟᱦᱟᱸ ᱞᱮᱠᱟ ᱯᱷᱳᱴᱳ ᱪᱤᱛᱟᱹᱨ ᱠᱚ ᱥᱮᱴᱮᱨ ᱟᱠᱟᱱᱟ ᱥᱮ, ᱟᱹᱰᱤ ᱪᱤᱱᱛᱟᱹᱧ ᱵᱩᱡᱷᱟᱹᱣ ᱠᱮᱜᱼᱟ᱾ ᱵᱟᱝ ᱥᱮᱯᱟ ᱮᱡᱵᱮᱥᱴᱚᱨ ᱚᱲᱟᱜ, ᱴᱟᱭᱤᱞ ᱚᱲᱟᱜ ᱠᱚ ᱵᱟᱝ ᱥᱮᱯᱟ ᱴᱳᱴᱟᱞ᱾ ᱜᱟᱹᱰᱤ ᱨᱮ ᱫᱩᱲᱩᱵ ᱦᱚᱸ ᱵᱟᱝ ᱥᱮᱯᱟ, ᱠᱟᱨ ᱠᱚᱨᱮ ᱫᱩᱲᱩᱵ ᱦᱚᱸ ᱵᱟᱭ ᱴᱷᱤᱠᱟ᱾ ᱠᱟᱪᱚ ᱠᱚ ᱯᱚᱥᱟᱜᱚᱜ ᱠᱟᱱᱟ, ᱠᱟᱪᱚ ᱯᱚᱥᱟᱜ ᱟᱠᱟᱱᱟ᱾ ᱦᱚᱞᱟᱱᱚᱜ ᱡᱮᱛᱠᱤ ᱠᱟᱨ ᱠᱚᱨᱮ ᱧᱩᱨ ᱞᱮᱱᱟ ᱟᱨᱮᱞ, ᱠᱟᱪᱚ ᱯᱚᱥᱟᱜ ᱟᱠᱟᱱᱟ᱾ ᱡᱟᱦᱟᱸ ᱴᱟᱭᱤᱞ ᱚᱲᱟᱜ ᱠᱚᱨᱮ ᱧᱩᱨ ᱟᱠᱟᱱᱟ, ᱚᱱᱟ ᱴᱟᱭᱤᱞᱥ ᱯᱩᱨᱟᱹ ᱨᱟᱹᱯᱩᱫ ᱟᱠᱟᱱᱟ᱾ ᱡᱟᱦᱟᱸ ᱮᱡᱵᱮᱥᱴᱚᱥ ᱚᱲᱟᱜ ᱠᱚᱨᱮ ᱧᱩᱨ ᱟᱠᱟᱱᱟ, ᱮᱡᱵᱮᱥᱴᱚᱨ ᱦᱚᱸ ᱯᱩᱨᱟᱹ ᱨᱟᱹᱯᱩᱫ ᱩᱛᱟᱹᱨ ᱟᱠᱟᱱᱟ᱾ ᱟᱹᱰᱤ ᱦᱟᱦᱟᱲᱟ ᱨᱮᱱᱟᱜ ᱠᱟᱛᱷᱟ᱾ ᱜᱟᱹᱭ, ᱢᱟᱱᱮ ᱰᱟᱹᱝᱨᱤ ᱠᱚᱦᱚᱸ ᱠᱚ ᱜᱚᱡ ᱟᱠᱟᱱᱟ᱾ ᱚᱱᱠᱟᱱᱟᱜ ᱪᱤᱛᱟᱹᱨ ᱥᱮᱴᱮᱨ ᱟᱠᱟᱱᱟ᱾ ᱦᱚᱲᱟᱜ ᱵᱚᱦᱚᱜ ᱨᱮ, ᱡᱟᱦᱟᱸᱭ ᱠᱚᱣᱟᱜ ᱵᱚᱦᱚᱜ ᱨᱮ ᱱᱚᱝᱠᱟᱱ ᱡᱟᱭᱜᱟ ᱠᱚᱨᱮ ᱧᱩᱨ ᱟᱠᱟᱱᱟ, ᱵᱚᱦᱚᱜ ᱯᱚᱥᱟᱜ ᱟᱠᱟᱱ ᱛᱟᱠᱚᱣᱟ᱾ 50 ᱞᱳᱠ ᱜᱟᱱ ᱦᱚᱥᱯᱤᱴᱟᱞ ᱨᱮᱠᱚ ᱮᱰᱢᱤᱴ ᱟᱠᱟᱱᱟ ᱦᱚᱞᱟᱱᱚᱜ᱾ ᱢᱟᱱᱮ ᱱᱚᱝᱠᱟᱱᱟᱜ ᱫᱚ ᱵᱟᱝ, ᱢᱟᱱᱮ ᱵᱷᱟᱹᱵᱤᱜᱼᱟ ᱱᱚᱝᱠᱟ, ᱚᱠᱚᱭ ᱛᱟᱨ ᱨᱟᱹᱜᱤ ᱛᱮ ᱪᱟᱯᱟᱫ ᱤᱧ ᱠᱟᱱᱟᱭ᱾ ᱚᱠᱟ ᱥᱮᱱᱚᱜ ᱟᱢ? ᱛᱟᱞᱟ ᱱᱚᱝᱠᱟᱱ ᱡᱟᱭᱜᱟ ᱨᱮᱢ ᱛᱟᱦᱮᱸ ᱠᱚᱜᱼᱟ, ᱛᱟᱞᱟ ᱴᱟᱺᱰᱤ ᱨᱮ ᱧᱩᱨᱩᱜ ᱠᱟᱱᱟ ᱟᱨᱮᱞ ᱢᱟᱨᱟᱝ ᱢᱟᱨᱟᱝᱟᱜ, ᱱᱟᱛᱮ ᱠᱷᱚᱱᱮᱢ ᱵᱟᱡᱟᱜᱼᱟ, ᱱᱟᱛᱮᱢ ᱯᱟᱱᱴᱤᱞᱚᱜᱼᱟ, ᱦᱟᱱᱛᱮ ᱠᱷᱚᱱ ᱱᱟᱛᱮᱢ ᱯᱟᱱᱴᱤᱞᱚᱜᱼᱟ, ᱛᱟᱞᱟ ᱵᱚᱦᱚᱜ ᱨᱮ ᱧᱩᱨᱩᱜ ᱟᱢ, ᱤᱥᱤᱲ ᱟᱛᱮᱢ ᱠᱚᱭᱚᱜ ᱵᱟᱲᱟᱭᱟ ᱦᱟᱱᱛᱮ ᱱᱟᱛᱮ, ᱵᱚᱦᱚᱜ ᱯᱚᱥᱟᱜᱚᱜᱼᱟ, ᱱᱚᱝᱠᱟᱛᱮ ᱢᱟᱭᱟᱢ ᱡᱚᱨᱚᱜᱼᱟ᱾ ᱚᱠᱟ ᱥᱮᱱᱚᱜ ᱟᱢ? ᱚᱠᱟ ᱥᱮᱱᱚᱜ ᱟᱢ? ᱥᱩᱨ ᱨᱮᱢ ᱧᱮᱞ ᱧᱟᱢᱟ ᱮᱡᱵᱮᱥᱴᱟᱨ ᱚᱲᱟᱜ, ᱚᱸᱰᱮᱢ ᱫᱟᱹᱲ ᱥᱮᱱᱚᱜᱼᱟ, ᱮᱡᱵᱮᱥᱴᱟᱨ ᱪᱮᱛᱟᱱ ᱨᱮ ᱧᱩᱨᱩᱜ ᱠᱟᱱᱟ, ᱚᱱᱠᱟᱜᱮ ᱰᱷᱟᱭ ᱰᱷᱩᱭ ᱚᱱᱟ ᱯᱚᱥᱟᱜ ᱪᱟᱵᱟ ᱯᱩᱨᱟᱹ, ᱴᱟᱭᱤᱞᱥ ᱚᱲᱟᱜ ᱠᱚ ᱯᱚᱥᱟᱜ ᱪᱟᱵᱟ᱾ ᱟᱹᱰᱤ ᱪᱤᱱᱛᱟᱹ ᱨᱮᱱᱟᱜ ᱠᱟᱛᱷᱟ᱾ ᱫᱟᱨᱮ ᱵᱩᱴᱟᱹ ᱨᱮᱦᱚᱸ ᱰᱮᱧᱡᱟᱨ ᱜᱮᱭᱟ, ᱫᱟᱨᱮ ᱵᱩᱴᱟᱹ ᱨᱮᱦᱚᱸ ᱰᱮᱧᱡᱟᱨ ᱜᱮᱭᱟ, ᱫᱟᱨᱮ ᱵᱩᱴᱟᱹ ᱨᱮᱦᱚᱸ ᱟᱞᱚᱵᱚᱱ ᱥᱮᱱᱚᱜ ᱢᱟ᱾ ᱥᱮᱱᱚᱜ ᱟᱵᱚᱱ ᱚᱠᱟᱨᱮ? ᱚᱱᱮ ᱚᱱᱠᱟᱧ ᱞᱟᱹᱭ ᱠᱮᱜᱼᱟ, ᱟᱫᱚ ᱥᱚᱨᱠᱟᱨᱟᱜ ᱢᱟ ᱦᱟᱸᱜ ᱥᱠᱩᱞ ᱚᱲᱟᱜ ᱠᱚᱜᱮ ᱢᱮᱱᱟᱜᱼᱟ, ᱟᱨ ᱚᱱᱠᱟ ᱢᱟ ᱦᱟᱸᱜ ᱮᱴᱟᱜ ᱚᱲᱟᱜ, ᱯᱟᱠᱟ ᱚᱲᱟᱜ ᱢᱟ ᱦᱟᱸᱜ ᱵᱚᱱ ᱵᱟᱲᱟᱭ ᱜᱮ, ᱡᱟᱦᱟᱸᱭ ᱯᱟᱠᱟ ᱚᱲᱟᱜ ᱠᱟᱜ ᱢᱟᱱᱮ ᱩᱱᱤ ᱫᱚ ᱦᱟᱸᱜ ᱠᱤᱥᱟᱹᱬ ᱚᱲᱟᱜ ᱨᱤᱱᱤᱡ ᱦᱚᱲᱮ ᱦᱩᱭ ᱠᱚᱜᱼᱟᱭ, ᱩᱱᱠᱩ ᱠᱚᱫᱚ ᱠᱚ ᱵᱚᱞᱚ ᱦᱚᱪᱚᱣᱟᱜᱼᱟ, ᱵᱟᱝ ᱵᱚᱞᱚ ᱦᱚᱪᱚᱣᱟᱜᱼᱟ, ᱚᱱᱟ ᱠᱚ ᱩᱭᱦᱟᱹᱨ ᱟᱹᱰᱤ ᱜᱟᱱ ᱦᱤᱡᱩᱜᱼᱟ ᱢᱚᱱᱮ ᱵᱷᱤᱛᱤᱨ ᱨᱮ᱾ ᱨᱮᱸᱜᱮᱡ ᱦᱚᱲ ᱫᱚ ᱴᱟᱴᱠᱟ ᱦᱟᱸᱜ ᱯᱟᱠᱟ ᱚᱲᱟᱜ, ᱢᱟᱨᱟᱝ ᱯᱟᱠᱟ ᱚᱲᱟᱜ ᱠᱚᱨᱮᱢ ᱵᱚᱞᱚᱱᱟ ᱠᱤ? ᱵᱚᱛᱚᱨ ᱜᱮ ᱵᱩᱡᱷᱟᱹᱜᱼᱟ, ᱤᱭᱟᱹ ᱫᱷᱟᱨᱟ ᱦᱚᱸ ᱵᱩᱡᱷᱟᱹᱜᱼᱟ, ᱢᱟᱱᱟ ᱮᱢᱟᱱᱟ ᱠᱚ᱾ ᱟᱫᱚ ᱚᱱᱮ ᱡᱮ ᱤᱱᱫᱤᱨᱟ ᱟᱵᱟᱥ ᱚᱲᱟᱜ ᱠᱚ ᱡᱟᱦᱟᱸ ᱠᱚᱨᱮ ᱵᱚᱱ ᱧᱮᱞᱟ, ᱚᱱᱟ ᱠᱚᱨᱮ ᱜᱟᱱᱚᱜᱼᱟ᱾ ᱡᱟᱦᱟᱸᱭ ᱜᱮᱵᱚᱱ ᱨᱤᱠᱩᱭᱮᱥᱴ ᱠᱚᱣᱟ, "ᱠᱟᱹᱴᱤᱡ ᱛᱟᱞᱟᱝ ᱩᱢᱩᱞ ᱦᱚᱪᱚᱧ ᱯᱮ", ᱵᱟᱠᱷᱟᱡ ᱫᱚ ᱥᱠᱩᱞ ᱚᱲᱟᱜ ᱠᱚ ᱡᱩᱫᱤ ᱵᱚᱱ ᱧᱟᱢᱟ, ᱱᱟᱥᱮᱱᱟᱜ ᱵᱚᱱ ᱚᱱᱟ ᱠᱚᱨᱮ ᱵᱚᱱ ᱩᱢᱩᱞ ᱧᱚᱜᱚᱜ ᱢᱟ᱾ ᱚᱱᱠᱟᱱ ᱵᱮᱲᱟ ᱨᱮᱫᱚ ᱟᱹᱰᱤ, ᱢᱟᱱᱮ ᱟᱹᱰᱤ ᱵᱚᱛᱚᱨ ᱜᱮ ᱱᱚᱣᱟ ᱡᱟᱦᱟᱸ ᱞᱮᱠᱟᱧ ᱧᱮᱞ ᱠᱮᱜᱼᱟ ᱥᱮ, ᱤᱧ ᱟᱹᱰᱤᱧ ᱪᱤᱱᱛᱟᱹᱭᱮᱱᱟ᱾ ᱡᱩᱫᱤ ᱦᱚᱨᱛᱤᱧ ᱪᱟᱞᱟᱜ ᱠᱟᱱᱟ, ᱴᱟᱴᱠᱟ ᱡᱩᱫᱤ ᱧᱟᱢ ᱠᱤᱫᱤᱧᱟ, ᱚᱠᱟᱨᱮᱢ ᱩᱢᱩᱞᱟ? ᱜᱟᱹᱰᱤ ᱢᱮᱥᱟ ᱫᱚ ᱚᱠᱟᱨᱮᱢ ᱩᱢᱩᱞᱟ? ᱢᱟᱱᱮ ᱜᱟᱹᱰᱤ ᱠᱟᱪᱚ ᱠᱚ ᱨᱟᱹᱯᱩᱫᱚᱜ ᱠᱟᱱᱟ᱾ ᱵᱟᱯᱨᱮ, ᱩᱭᱦᱟᱹᱨ ᱜᱚᱫᱟᱢ ᱱᱚᱝᱠᱟ᱾ ᱚᱱᱟ ᱪᱤᱛᱟᱹᱨ ᱠᱟᱹᱴᱤᱡ ᱤᱧ ᱧᱮᱞ ᱦᱚᱪᱚ ᱯᱮ ᱛᱟᱵᱚᱱᱟ, ᱧᱮᱞ ᱛᱟᱵᱚᱱ ᱯᱮ ᱚᱠᱟ ᱞᱮᱠᱟ, ᱛᱤᱱᱟᱹᱜ ᱦᱟᱦᱟᱲᱟ ᱜᱮ, ᱛᱤᱱᱟᱹᱜ ᱫᱩᱠ ᱜᱮ ᱧᱮᱞᱚᱜ ᱠᱟᱱᱟ᱾ ᱛᱚᱵᱮ ᱚᱱᱟ ᱥᱤᱪᱩᱭᱮᱥᱚᱱ ᱨᱮ ᱩᱱᱠᱩ ᱚᱲᱟᱜ ᱦᱚᱲ ᱚᱠᱟ ᱥᱮᱫ ᱠᱚ ᱪᱟᱞᱟᱣ ᱠᱚᱜᱼᱟ, ᱪᱮᱫ ᱠᱚ ᱪᱤᱠᱟᱹ ᱠᱟᱜᱼᱟ, ᱟᱠᱚ ᱜᱮᱠᱚ ᱵᱟᱲᱟᱭᱟ᱾ ᱧᱮᱞ ᱞᱮᱜᱮ ᱵᱚᱱ ᱱᱟᱥᱮᱱᱟᱜ, ᱚᱱᱟ ᱪᱮᱛᱟᱱ ᱨᱮ ᱱᱚᱡᱚᱨ ᱵᱚᱱ ᱮᱢ ᱧᱚᱜ ᱞᱮᱜᱮ᱾ ᱟᱹᱰᱤ ᱫᱩᱠ, ᱟᱹᱰᱤ ᱫᱩᱠ, ᱟᱹᱰᱤ ᱫᱩᱠ᱾ ᱧᱮᱞ ᱠᱮᱫ ᱛᱟᱵᱚᱱᱟᱯᱮ, ᱟᱪᱪᱷᱟ, ᱛᱤᱱᱟᱹᱜ ᱟᱹᱰᱤ ᱫᱤᱱ, ᱟᱹᱰᱤ ᱫᱤᱱ ᱨᱮᱱᱟᱜ ᱠᱩᱠᱢᱩ ᱠᱟᱱᱟ ᱚᱲᱟᱜ ᱫᱩᱣᱟᱹᱨ ᱫᱚ, ᱢᱤᱫᱴᱟᱝ ᱚᱲᱟᱜ ᱵᱚᱱ ᱵᱮᱱᱟᱣᱮᱫᱼᱟ, ᱴᱟᱠᱟ ᱯᱩᱭᱥᱟᱹ ᱨᱳᱡᱽᱜᱟᱨ ᱟᱛᱮᱫ ᱠᱚᱢ ᱠᱚᱢ ᱛᱮ ᱡᱟᱣᱨᱟ ᱟᱛᱮᱫ ᱚᱸᱰᱮ ᱠᱟᱴ ᱠᱚᱢ ᱠᱤᱨᱤᱧᱟ, ᱫᱟᱞᱚᱵ ᱦᱚᱪᱚᱭᱟᱢ, ᱯᱷᱟᱭᱱᱟᱞᱤ ᱛᱟᱨᱯᱚᱨᱮ ᱚᱲᱟᱜ ᱮᱢ ᱵᱮᱱᱟᱣᱟ, ᱛᱟᱨᱯᱚᱨᱮ ᱚᱱᱟ ᱚᱲᱟᱜ ᱨᱮᱢ ᱛᱟᱦᱮᱱᱟ᱾ ᱴᱟᱴᱠᱟ ᱜᱮ 1 ᱢᱤᱱᱤᱴ ᱨᱮ ᱱᱚᱜᱼᱚ ᱱᱚᱝᱠᱟ ᱟᱨᱮᱞ ᱠᱚ ᱧᱩᱨᱩᱜᱼᱟ, ᱯᱩᱨᱟᱹ ᱪᱷᱤᱱ ᱪᱷᱚᱛᱚᱨ ᱪᱟᱵᱟᱭᱮᱱᱟ᱾ ᱪᱮᱫ ᱮᱢ ᱪᱤᱠᱟᱹᱭᱟ ᱱᱤᱛᱚᱜ ᱦᱟᱸᱜ? ᱚᱱᱟ ᱚᱲᱟᱜ ᱫᱩᱥᱨᱟᱹᱢ ᱵᱮᱱᱟᱣ ᱨᱩᱣᱟᱹᱲ ᱫᱟᱲᱮᱭᱟᱜᱼᱟ ᱛᱚ? ᱯᱩᱭᱥᱟᱹ ᱦᱮᱱᱟᱜᱼᱟ ᱛᱚ ᱟᱢ ᱴᱷᱮᱱ? ᱚᱱᱟ ᱡᱩᱜᱟᱹᱲ ᱵᱟᱲᱟ ᱛᱮ ᱟᱨᱚ ᱛᱤᱱᱟᱹᱜ ᱫᱤᱱ ᱞᱟᱜᱟᱜᱼᱟ? ᱢᱟᱱᱮ ᱪᱮᱫ ᱪᱤᱠᱟᱹ ᱦᱩᱭᱩᱜᱼᱟ ᱱᱚᱜᱼᱚ ᱱᱚᱝᱠᱟᱱ ᱯᱚᱨᱤᱥᱛᱷᱤᱛᱤ ᱨᱮ? ᱢᱟᱱᱮ ᱟᱹᱰᱤ ᱫᱩᱠ, ᱱᱚᱣᱟ ᱠᱚ ᱥᱤᱪᱩᱭᱮᱥᱚᱱ ᱧᱮᱞᱛᱮ ᱟᱹᱰᱤ ᱫᱩᱠ ᱤᱧ ᱵᱩᱡᱷᱟᱹᱣ ᱠᱮᱜᱼᱟ, ᱟᱹᱰᱤ ᱦᱟᱦᱟᱲᱟ᱾ ᱚᱱᱟ ᱠᱷᱟᱹᱛᱤᱨ ᱡᱩᱫᱤ ᱱᱚᱣᱟ ᱵᱷᱤᱰᱤᱭᱳ ᱠᱚ ᱡᱟᱦᱟᱸᱭ ᱠᱚ ᱡᱩᱫᱤ ᱥᱚᱨᱠᱟᱨᱤ ᱜᱨᱩᱯ ᱵᱟᱞᱟ ᱚᱠᱚᱭ ᱠᱚᱯᱮ ᱧᱮᱞᱮᱫ ᱛᱟᱵᱚᱱᱟ, ᱱᱩᱠᱩ ᱱᱮᱛᱟ ᱢᱚᱱᱛᱨᱤ ᱠᱚ, ᱱᱩᱠᱩ ᱚᱲᱟᱜ ᱦᱚᱲ ᱠᱚ ᱠᱟᱹᱴᱤᱡ ᱜᱚᱲᱚ ᱟᱠᱚ ᱛᱟᱵᱚᱱ ᱯᱮ, ᱥᱚᱨᱯᱚᱧᱪ ᱠᱚ, ᱣᱟᱨᱰ ᱢᱮᱢᱵᱚᱨ ᱠᱚ ᱠᱟᱹᱴᱤᱡ ᱠᱷᱚᱵᱚᱨ ᱠᱚ ᱥᱮᱴᱮᱨ ᱯᱮ ᱱᱮᱛᱟ ᱢᱚᱱᱛᱨᱤ ᱴᱷᱮᱡ, ᱡᱮᱢᱚᱱ ᱞᱚᱜᱚᱱ ᱫᱷᱟᱨᱟ ᱱᱩᱠᱩ ᱠᱤᱪᱷᱤ ᱥᱟᱦᱟᱡᱽᱡᱚ ᱠᱚᱠᱚ ᱧᱟᱢ ᱫᱟᱲᱮᱭᱟᱜ ᱢᱟ, ᱡᱟᱦᱟᱸ ᱞᱮᱠᱟ ᱠᱷᱚᱭ ᱠᱷᱚᱛᱤ ᱟᱠᱟᱱᱟ, ᱵᱟᱠᱷᱟᱡ ᱢᱟ ᱟᱹᱰᱤ ᱦᱟᱨᱠᱮᱛ ᱨᱮᱠᱚ ᱛᱟᱦᱮᱱᱟ ᱱᱩᱠᱩ ᱢᱟ᱾ ᱛᱚ ᱟᱞᱮ ᱥᱮᱫ ᱫᱚ ᱩᱱᱟᱹᱜ ᱫᱚ ᱵᱟᱝ ᱧᱩᱨ ᱞᱮᱱᱟ, ᱠᱚᱢ ᱫᱷᱟᱨᱟ ᱧᱩᱨ ᱮᱱᱟ᱾ ᱢᱮᱱᱠᱷᱟᱱ ᱱᱚᱜᱼᱚᱭ ᱡᱮ ᱟᱵᱚ ᱵᱷᱚᱸᱡᱽ ᱫᱤᱥᱚᱢ ᱨᱮᱱᱟᱜ ᱵᱤᱥᱚᱭ ᱯᱟᱥᱴᱟ, ᱵᱟᱝᱨᱤᱯᱚᱥᱤ, ᱵᱤᱥᱚᱭ, ᱱᱮᱜᱼᱮ ᱱᱤᱭᱟᱹ ᱮᱨᱤᱭᱟ ᱠᱚᱨᱮ ᱫᱚ ᱟᱹᱰᱤ ᱛᱮᱫ ᱜᱮ, ᱟᱹᱰᱤ ᱛᱮᱫ ᱜᱮ ᱧᱩᱨ ᱟᱠᱟᱱᱟ ᱟᱨᱮᱞ ᱦᱚᱞᱟᱱᱚᱜ ᱪᱟᱞᱟᱣᱮᱱ ᱧᱤᱫᱟᱹ ᱟᱹᱭᱩᱵ ᱵᱮᱲᱟ, ᱚᱱᱮ ᱚᱱᱠᱟᱱ ᱚᱠᱛᱚ ᱨᱮ, ᱢᱟᱱᱮ ᱟᱹᱰᱤ ᱦᱟᱦᱟᱲᱟ ᱨᱮᱱᱟᱜ ᱠᱟᱛᱷᱟ, 20-25 ᱵᱚᱪᱷᱚᱨ ᱦᱩᱭᱱᱟ, ᱱᱚᱝᱠᱟ ᱱᱩᱱ ᱢᱟᱨᱟᱝ ᱢᱟᱨᱟᱝᱟᱜ ᱫᱚ ᱵᱟᱠᱚ ᱧᱮᱞ ᱞᱮᱜᱼᱟ ᱠᱚ, ᱞᱟᱹᱭ ᱵᱟᱲᱟᱭᱮᱫᱼᱟ ᱠᱚ ᱚᱱᱛᱮᱱ ᱠᱚ ᱦᱚᱲ, ᱱᱮ ᱢᱟᱨᱟᱝ ᱢᱟᱨᱟᱝ ᱞᱟᱹᱴᱩ ᱞᱟᱹᱴᱩᱣᱟᱜ᱾ ᱛᱟᱞᱟ ᱠᱤᱞᱳᱣᱟᱜ ᱢᱤᱫᱴᱟᱝ ᱫᱷᱤᱨᱤ ᱛᱤᱧ ᱪᱟᱯᱟᱫ ᱢᱮᱭᱟ, ᱚᱠᱟ ᱞᱮᱠᱟᱢ ᱵᱩᱡᱷᱟᱹᱣᱟ? ᱯᱩᱨᱟᱹ ᱚᱱᱠᱟ ᱪᱮᱛᱟᱱ ᱠᱷᱚᱱ ᱧᱩᱨᱩᱜᱼᱟ ᱡᱩᱫᱤ, ᱪᱮᱫ ᱞᱮᱠᱟᱢ ᱵᱩᱡᱷᱟᱹᱣᱟ? ᱟᱹᱰᱤ ᱵᱚᱛᱚᱨ ᱜᱮ᱾ ᱦᱮᱞᱢᱮᱴ ᱠᱚ ᱛᱟᱦᱮᱱ, ᱚᱱᱟ ᱠᱷᱟᱹᱛᱤᱨ ᱵᱟᱭᱤᱠ ᱠᱚᱛᱮ ᱚᱠᱚᱭ ᱠᱚᱯᱮ ᱪᱟᱞᱟᱜ ᱠᱟᱱᱟ, ᱦᱮᱞᱢᱮᱴ ᱦᱚᱨᱚᱜ ᱠᱟᱛᱮ ᱪᱟᱞᱟᱜ ᱯᱮ, ᱠᱚᱢ ᱥᱮ ᱠᱚᱢ ᱵᱚᱦᱚᱜ ᱵᱟᱝ ᱯᱚᱥᱟᱜᱚᱜᱼᱟ᱾ ᱡᱩᱫᱤ ᱟᱨᱮᱞ ᱠᱚᱦᱚᱸ ᱧᱩᱨᱩᱜᱼᱟ, ᱵᱚᱦᱚᱜ ᱵᱟᱝ ᱯᱚᱥᱟᱜᱚᱜᱼᱟ᱾ ᱟᱨ ᱮᱠᱮᱱ ᱵᱚᱦᱚᱜ ᱨᱮᱫᱚ ᱪᱮᱫᱟᱜ ᱢᱟᱥᱮ ᱵᱚᱦᱚᱜ ᱠᱚ ᱵᱟᱝ ᱜᱮᱡᱮᱨ ᱪᱟᱵᱟᱜ ᱛᱟᱢᱟ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱪᱤᱛᱟᱹᱨ ᱧᱮᱞ ᱞᱮᱠᱷᱟᱱ ᱢᱮᱫ ᱠᱷᱚᱡ ᱢᱮᱫ ᱫᱟᱜ ᱡᱚᱨᱚᱜᱼᱟ᱾ ᱢᱟᱱᱮ ᱱᱚᱝᱠᱟᱱ ᱯᱚᱨᱤᱥᱛᱷᱤᱛᱤ ᱫᱚ ᱛᱤᱥ ᱨᱮᱦᱚᱸ ᱵᱟᱭ ᱦᱩᱭ ᱟᱠᱟᱱᱟ᱾ ᱚᱱᱮᱧ ᱞᱟᱹᱭ ᱠᱮᱫ ᱠᱟᱛᱷᱟ, 20-25 ᱵᱚᱪᱷᱚᱨ ᱯᱚᱨᱮ ᱱᱚᱝᱠᱟ ᱢᱤᱫᱴᱟᱝ ᱟᱹᱰᱤ ᱢᱟᱨᱟᱝ ᱮᱴᱠᱮᱴᱚᱬᱮ ᱧᱮᱞ ᱟᱠᱟᱱᱟ᱾ ᱢᱟᱱᱮ ᱟᱨᱮᱞ ᱛᱮ, ᱢᱟᱱᱮ ᱚᱲᱟᱜ ᱨᱟᱹᱯᱩᱫ ᱫᱚ ᱟᱹᱰᱤ ᱨᱮᱭᱟᱨ ᱜᱮ, ᱚᱲᱟᱜ ᱠᱚᱫᱚ ᱚᱱᱠᱟ ᱫᱚ ᱵᱟᱝ ᱨᱟᱹᱯᱩᱫᱚᱜᱼᱟ᱾ ᱚᱲᱟᱜ ᱠᱚᱫᱚ ᱚᱱᱠᱟ ᱜᱮ ᱱᱟᱥᱮᱱᱟᱜ ᱢᱤᱫᱴᱟᱝ ᱵᱟᱨᱭᱟ ᱴᱟᱭᱤᱞ ᱠᱚᱫᱚ ᱨᱟᱹᱯᱩᱫᱚᱜ ᱜᱮᱭᱟ, ᱚᱱᱠᱟ ᱫᱚ ᱧᱮᱞ ᱵᱟᱲᱟ ᱟᱠᱟᱱᱟ᱾ ᱢᱮᱱᱠᱷᱟᱱ ᱯᱩᱨᱟᱹ ᱟᱹᱛᱩ ᱨᱮᱱᱟᱜ ᱯᱩᱨᱟᱹ ᱡᱷᱚᱛᱚ ᱟᱹᱛᱩ ᱚᱠᱟ ᱞᱮᱠᱟ ᱨᱟᱹᱯᱩᱫ ᱟᱠᱟᱱᱟ ᱧᱮᱞ ᱛᱟᱵᱚᱱ᱾ ᱛᱤᱱᱟᱹᱜ ᱫᱩᱠ ᱨᱮᱱᱟᱜ ᱠᱟᱛᱷᱟ, ᱛᱤᱱᱟᱹᱜ ᱦᱟᱦᱟᱲᱟ ᱧᱮᱞᱚᱜ ᱠᱟᱱᱟ ᱱᱚᱣᱟ ᱪᱤᱛᱟᱹᱨ᱾ ᱢᱤᱫ ᱛᱮ ᱡᱷᱚᱛᱚ ᱚᱲᱟᱜ ᱨᱟᱹᱯᱩᱫ ᱟᱠᱟᱱᱟ᱾ ᱢᱟᱱᱮ ᱟᱨᱮᱞᱟᱜ ᱯᱟᱣᱟᱨ ᱧᱮᱞ ᱛᱟᱵᱚᱱ ᱯᱮ ᱚᱠᱟ ᱞᱮᱠᱟ᱾ ᱟᱹᱰᱤ ᱫᱩᱠ ᱵᱩᱡᱷᱟᱹᱜ ᱠᱟᱱᱟ ᱱᱚᱣᱟ ᱪᱤᱛᱟᱹᱨ ᱧᱮᱞᱛᱮ ᱥᱟᱹᱨᱤᱜᱮ᱾ ᱱᱚᱝᱠᱟᱱ ᱯᱚᱨᱤᱥᱛᱷᱤᱛᱤ ᱨᱮ ᱪᱮᱫ ᱵᱚᱱ ᱪᱤᱠᱟᱹ ᱫᱟᱲᱮᱭᱟᱜᱼᱟ? ᱢᱟᱱᱮ ᱟᱹᱰᱤ ᱦᱟᱦᱟᱲᱟ, ᱩᱭᱦᱟᱹᱨ ᱢᱟᱲᱟᱝ ᱨᱮ ᱡᱷᱚᱛᱚᱱᱟᱜ ᱪᱟᱵᱟᱭᱮᱱᱟ᱾ ᱟᱵᱚ ᱡᱩᱫᱤ ᱵᱚᱱ ᱵᱟᱲᱟᱭ ᱫᱟᱲᱮᱭᱟᱜ ᱠᱮᱭᱟ ᱱᱚᱰᱮ ᱦᱟᱸᱜ ᱱᱩᱱ ᱢᱟᱨᱟᱝ ᱢᱟᱨᱟᱝ ᱟᱨᱮᱞ ᱧᱩᱨᱩᱜᱼᱟ, ᱛᱚᱵᱮ ᱚᱱᱟ ᱦᱤᱥᱟᱹᱵ ᱛᱮ ᱟᱵᱚ ᱵᱚᱱ ᱯᱨᱤᱯᱮᱭᱟᱨ ᱠᱚᱜᱼᱟ ᱚᱱᱟ ᱥᱮᱯᱴᱤ ᱵᱟᱠᱷᱨᱟ᱾ ᱥᱟᱭᱮᱱᱴᱤᱥᱴ ᱡᱟᱦᱟᱸᱭ ᱢᱮᱱᱟᱜ ᱠᱚᱣᱟ, ᱚᱱᱟ ᱢᱮᱥᱤᱱ ᱠᱚᱠᱚ ᱞᱟᱜᱟᱣ ᱠᱟᱜᱼᱟ, ᱩᱱᱠᱩᱣᱟᱜ ᱢᱮᱥᱤᱱ ᱨᱮᱦᱚᱸ ᱯᱟᱞᱮ ᱵᱟᱭ ᱫᱮᱠᱷᱟᱣ ᱠᱟᱜᱼᱟᱭ ᱱᱩᱱ ᱢᱟᱨᱟᱝ ᱟᱨᱮᱞ ᱧᱩᱨᱩᱜᱼᱟ ᱢᱮᱱᱛᱮ᱾ ᱩᱱᱠᱩ ᱦᱚᱸᱠᱚ ᱵᱟᱲᱟᱭ ᱞᱮᱠᱷᱟᱱ ᱡᱟᱦᱟᱱᱟᱜ ᱜᱮ ᱵᱮᱵᱚᱥᱛᱟ ᱠᱮᱭᱟ ᱠᱚ, ᱩᱱᱠᱩ ᱦᱚᱸ ᱵᱟᱠᱚ ᱴᱷᱤᱠᱟᱹ ᱠᱟᱣᱱᱟ᱾ ᱛᱤᱱᱨᱮ ᱴᱟᱴᱠᱟ ᱧᱩᱨ ᱟᱠᱟᱱᱟ, ᱵᱟᱠᱚ ᱴᱷᱤᱠᱟᱹ ᱠᱟᱣᱱᱟ ᱚᱠᱚᱭ ᱦᱚᱸ᱾ ᱱᱚᱰᱮ ᱠᱷᱚᱡ ᱴᱷᱤᱠᱟᱹᱭ ᱛᱟᱵᱚᱱ ᱯᱮ, ᱟᱨᱮᱞ ᱛᱮᱦᱚᱸ ᱛᱤᱱ ᱢᱟᱨᱟᱝ ᱮᱴᱠᱮᱴᱚᱬᱮ ᱦᱩᱭ ᱫᱟᱲᱮᱭᱟᱜᱼᱟ᱾ ᱟᱹᱰᱤ ᱫᱩᱠᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱢᱟᱫᱽᱫᱷᱚᱢ ᱛᱮ ᱱᱟᱥᱮᱱᱟᱜ ᱥᱚᱪᱮᱛᱚᱱ ᱠᱨᱤᱭᱮᱴ ᱥᱟᱱᱟ ᱠᱤᱫᱤᱧᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾